ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱟᱹᱰᱤᱜᱟᱱ ᱦᱚᱲ ᱜᱮᱠᱚ ᱠᱚᱢᱮᱱᱴ ᱮᱫ ᱛᱟᱦᱮᱸᱫ, ᱞᱟᱹᱭ ᱫᱟᱠᱚ, "ᱥᱟᱹᱫᱷᱩ ᱢᱟᱨᱟᱱᱰᱤᱭᱟᱜ ᱵᱟᱨᱮᱛᱮ ᱪᱮᱫ ᱮᱢ ᱵᱟᱲᱟᱭᱟ?" ᱛᱚ ᱚᱱᱟᱜᱮ ᱥᱟᱹᱫᱷᱩ ᱢᱟᱨᱟᱱᱰᱤᱭᱟᱜ ᱡᱟᱦᱟᱸ ᱛᱤᱱᱟᱹᱜ ᱵᱮᱠᱜᱨᱟᱣᱩᱱᱰ, ᱡᱟᱦᱟᱸ ᱛᱤᱱᱟᱹᱜ ᱵᱟᱭᱳᱜᱨᱟᱯᱷᱤ, ᱥᱟᱱᱟᱢ ᱠᱤᱪᱷᱩ ᱵᱚᱱ ᱟᱸᱡᱚᱢᱟ᱾ ᱟᱨ ᱚᱠᱟ ᱠᱚᱨᱮ ᱵᱷᱩᱞ ᱛᱨᱩᱴᱤ ᱦᱩᱭᱩᱜᱼᱟ, ᱚᱱᱟ ᱠᱚᱫᱚ ᱧᱮᱞ ᱠᱟᱛᱮ ᱵᱚᱱ ᱥᱩᱫᱷᱨᱟᱹᱣ ᱢᱟᱱ, ᱥᱳᱥᱟᱞ ᱢᱤᱰᱤᱭᱟ ᱠᱚᱨᱮ ᱵᱚᱱ ᱯᱟᱸᱡᱟᱭ ᱢᱟᱱ ᱥᱟᱹᱨᱤ ᱥᱚᱴᱷᱤᱠᱟᱜ ᱫᱚ ᱚᱠᱟ ᱠᱟᱱᱟ᱾ ᱠᱟᱨᱚᱱ ᱫᱚ ᱦᱩᱭᱩᱜ ᱠᱟᱱᱟ, ᱟᱡᱨᱮᱱ ᱯᱷᱮᱱ ᱯᱷᱚᱞᱳᱣᱟᱨ ᱟᱹᱰᱤ ᱡᱟᱹᱥᱛᱤ ᱠᱚ ᱵᱟᱹᱲᱛᱤᱜ ᱠᱟᱱᱟ᱾ ᱛᱟᱦᱚᱞᱮ ᱯᱩᱨᱟᱹ ᱦᱤᱥᱟᱹᱵ ᱫᱚ ᱞᱟᱹᱭ ᱫᱚ ᱵᱟᱝ ᱜᱟᱱᱚᱜ ᱠᱟᱱᱟ, ᱦᱮᱸ ᱥᱮ? ᱛᱚ ᱡᱚᱛᱚᱴᱟ ᱛᱚᱛᱛᱷᱚ ᱵᱚᱱ ᱠᱟᱞᱮᱠᱴ ᱠᱟᱫᱟ, ᱚᱱᱟ ᱠᱚᱜᱮ ᱵᱚᱱ ᱟᱸᱡᱚᱢᱟ᱾ ᱟᱨ ᱡᱟᱦᱟᱸ ᱠᱚᱨᱮ ᱡᱩᱫᱤ ᱵᱷᱩᱞ ᱛᱨᱩᱴᱤ ᱦᱩᱭ ᱜᱚᱫᱚᱜᱼᱟ, ᱚᱱᱟ ᱠᱚᱨᱮ ᱫᱚ ᱤᱠᱟᱹ ᱞᱤᱧ ᱠᱷᱚᱡᱚᱜᱼᱟ᱾ ᱟᱹᱰᱤ ᱠᱤᱪᱷᱩ ᱛᱚᱛᱛᱷᱚ ᱜᱮᱵᱚᱱ ᱠᱟᱞᱮᱠᱴ ᱠᱟᱫᱟ, ᱦᱮᱸ ᱥᱮ? ᱛᱚ ᱚᱱᱟ ᱠᱷᱟᱹᱛᱤᱨ ᱠᱟᱹᱴᱤᱡ ᱞᱚᱝᱚᱜᱼᱟ ᱱᱚᱣᱟ ᱵᱷᱤᱰᱤᱭᱳ ᱦᱚᱭᱛᱳ᱾ ᱛᱚ ᱵᱟᱝ ᱵᱚᱱ ᱵᱳᱨᱤᱝᱚᱜ ᱢᱟᱱ, ᱯᱷᱩᱞ ᱵᱷᱤᱰᱤᱭᱳ ᱵᱚᱱ ᱧᱮᱞ ᱢᱟᱱ, ᱥᱟᱱᱟᱢ ᱠᱤᱪᱷᱩ ᱵᱚᱱ ᱵᱩᱡᱽ ᱫᱟᱲᱮᱭᱟᱜᱼᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱹᱫᱷᱩ ᱢᱟᱨᱟᱱᱰᱤᱭᱟᱜ ᱯᱷᱩᱞ ᱧᱩᱛᱩᱢ ᱫᱚ ᱦᱩᱭᱩᱜ ᱠᱟᱱᱟ ᱥᱟᱹᱫᱷᱩ ᱢᱟᱨᱟᱱᱰᱤ᱾ ᱩᱱᱤᱭᱟᱜ ᱮᱡᱽ ᱫᱚ ᱦᱩᱭᱩᱜ ᱠᱟᱱᱟ 22/5/1996 ᱥᱟᱞ ᱨᱮ᱾ ᱟᱨ ᱱᱤᱛᱚᱜ ᱩᱱᱤᱭᱟᱜ ᱮᱡᱽ ᱦᱩᱭᱩᱜ ᱠᱟᱱ ᱛᱟᱭᱟ 2026 ᱨᱮ 30 ᱵᱚᱪᱷᱚᱨ ᱵᱚᱭᱚᱥᱮ ᱞᱮᱵᱮᱫ ᱠᱮᱫᱟ᱾ ᱟᱨ ᱩᱱᱤᱭᱟᱜ ᱦᱟᱭᱤᱴ 5 ᱯᱷᱩᱴ 9 ᱤᱧᱪᱤ ᱟᱨ ᱩᱱᱤᱭᱟᱜ ᱣᱮᱴ 65 ᱠᱮᱡᱤ ᱛᱟᱦᱮᱸ ᱠᱟᱱ ᱛᱟᱭᱟ᱾ ᱵᱷᱤᱞᱮᱡᱽ ᱫᱚ ᱦᱩᱭᱩᱜ ᱠᱟᱱ ᱛᱟᱭᱟ ᱠᱟᱫᱵᱟᱱᱤ, ᱥᱟᱵ ᱰᱤᱵᱷᱤᱡᱚᱱ ᱨᱟᱭᱨᱟᱝᱯᱩᱨ, ᱰᱤᱥᱴᱨᱤᱠᱴ ᱫᱚ ᱦᱩᱭᱩᱜ ᱠᱟᱱ ᱛᱟᱭᱟ ᱢᱚᱭᱩᱨᱵᱷᱚᱸᱡᱽ, ᱥᱴᱮᱴ ᱫᱚ ᱦᱩᱭᱩᱜ ᱠᱟᱱ ᱛᱟᱭᱟ ᱩᱲᱤᱥᱥᱟ᱾ ᱥᱟᱹᱫᱷᱩ ᱢᱟᱨᱟᱱᱰᱤ ᱨᱮᱱ ᱯᱷᱮᱢᱮᱞᱤ ᱢᱮᱢᱵᱟᱨ ᱫᱚ ᱯᱩᱱ ᱦᱚᱲ ᱢᱮᱱᱟᱜ ᱠᱚᱣᱟ, ᱟᱡ ᱨᱮᱱ ᱟᱭᱳ ᱟᱨ ᱵᱟᱵᱟ ᱟᱨ ᱟᱡ ᱟᱨ ᱟᱡ ᱨᱮᱱ ᱢᱮᱥᱨᱟ᱾ ᱱᱚᱝᱠᱟ ᱛᱟᱵᱚᱱ ᱟᱞᱮᱭᱟᱜ ᱦᱩᱰᱤᱧ ᱜᱷᱟᱨᱚᱸᱡᱽ᱾ ᱟᱨ ᱟᱭᱳ ᱵᱟᱵᱟ ᱛᱟᱹᱠᱤᱱ ᱢᱟ ᱱᱟᱦᱟᱜ ᱫᱤᱱ ᱜᱮ ᱵᱞᱚᱜ ᱵᱷᱤᱰᱤᱭᱳ ᱨᱮ ᱧᱮᱞ ᱟᱠᱟᱫ ᱠᱤᱱᱟ ᱯᱮ, ᱟᱨ ᱤᱧ ᱠᱷᱚᱱᱟᱜ ᱦᱩᱰᱤᱧ ᱟᱥᱟ ᱢᱟ ᱛᱟᱦᱮᱸ ᱞᱮᱱ ᱜᱮᱭᱟ ᱧᱮᱞᱮᱭᱟ ᱯᱮ ᱢᱮᱱᱛᱮ᱾ ᱟᱫᱚ ᱛᱮᱦᱮᱧ ᱟᱥᱟ ᱛᱟᱵᱚᱱ ᱱᱩᱭ ᱱᱟᱦᱟᱜ ᱤᱧ ᱠᱷᱚᱱᱟᱜ ᱦᱩᱰᱤᱧ ᱵᱤᱴᱤ ᱫᱚ ᱞᱤᱞᱟᱜ ᱛᱮ ᱡᱟᱦᱟᱸᱭ ᱥᱟᱹᱲᱤᱭᱟ ᱠᱟᱱᱟ, ᱟᱨ ᱱᱩᱭ ᱫᱚ ᱱᱟᱦᱟᱜ ᱟᱞᱮ ᱚᱲᱟᱜ ᱥᱩᱨ ᱨᱤᱱᱤᱡ ᱵᱤᱴᱤ ᱜᱤᱫᱽᱨᱟᱹ ᱠᱟᱱᱟᱭ᱾ ᱟᱨ ᱢᱟ ᱡᱚᱦᱟᱨ ᱧᱚᱜ ᱠᱚᱵᱤᱱ᱾ ᱥᱟᱱᱟᱢ ᱠᱚᱜᱮ ᱡᱚᱦᱟᱨ᱾ ᱟᱨ ᱩᱱᱟᱹᱜ ᱦᱟᱭᱯᱷᱟᱭ ᱚᱲᱟᱜ ᱨᱮᱱ ᱜᱤᱫᱽᱨᱟᱹ ᱫᱚ ᱵᱟᱝ ᱠᱟᱱᱟᱭ, ᱢᱤᱰᱤᱞ ᱯᱷᱮᱢᱮᱞᱤ ᱨᱮᱱ ᱜᱤᱫᱽᱨᱟᱹ ᱠᱟᱱᱟᱭ᱾ ᱟᱨ ᱟᱡ ᱵᱟᱵᱟ ᱫᱚ ᱯᱷᱟᱨᱢᱟᱨ ᱠᱟᱱᱟᱭ, ᱥᱮ ᱱᱚᱝᱠᱟ ᱪᱟᱥᱵᱟᱥ ᱮ ᱠᱟᱹᱢᱤᱭᱟ᱾ ᱟᱨ ᱟᱡ ᱜᱚ ᱦᱚᱸ ᱦᱟᱣᱩᱥ ᱣᱟᱭᱤᱯᱷ ᱠᱟᱱᱟᱭ, ᱢᱟᱱᱮ ᱚᱲᱟᱜ ᱨᱮᱱᱟᱜ ᱜᱮ ᱠᱟᱹᱢᱤ ᱵᱟᱲᱟᱭᱟ ᱟᱨ ᱪᱟᱥᱵᱟᱥ ᱨᱮᱦᱚᱸᱭ ᱪᱷᱩᱴᱟᱹᱜ ᱜᱮᱭᱟ᱾ ᱠᱟᱹᱴᱤᱡ ᱨᱮ ᱩᱱᱤ ᱜᱮᱸᱫᱽᱨᱮᱡ ᱵᱚᱞ ᱛᱮᱭ ᱠᱷᱮᱞᱳᱜ ᱠᱟᱱ ᱛᱟᱦᱮᱸᱫ᱾ ᱦᱩᱰᱤᱧ ᱦᱩᱰᱤᱧ ᱨᱮᱫᱚ ᱞᱳᱠᱟᱞ ᱯᱞᱮᱭᱟᱨ ᱜᱮ ᱛᱟᱦᱮᱸ ᱠᱟᱱᱟᱭ, ᱪᱷᱳᱴᱳ ᱠᱷᱟᱴᱳ ᱠᱷᱮᱞ ᱠᱷᱚᱱᱟᱜ ᱜᱮ ᱨᱟᱠᱟᱵ ᱦᱮᱡ ᱟᱠᱟᱱᱟᱭ᱾ ᱠᱟᱹᱴᱤᱡ ᱡᱚᱠᱷᱚᱱᱮ ᱛᱟᱦᱮᱸ ᱠᱟᱱᱟ, ᱩᱱ ᱥᱚᱢᱚᱭ ᱵᱩᱴ ᱠᱤᱨᱤᱧ ᱨᱮᱱᱟᱜ ᱯᱚᱭᱥᱟ ᱵᱟᱝ ᱛᱟᱦᱮᱸ ᱠᱟᱱ ᱛᱟᱭᱟ, ᱠᱷᱟᱹᱞᱤ ᱠᱟᱰᱟ ᱛᱮᱜᱮ ᱠᱷᱮᱞᱳᱜ ᱠᱟᱱ ᱛᱟᱦᱮᱸᱫ᱾ ᱠᱟᱹᱴᱤᱡ ᱠᱷᱚᱱᱟᱜ ᱜᱮ ᱠᱳᱱᱳ ᱠᱞᱟᱵᱽ ᱨᱮ ᱵᱟᱭ ᱛᱟᱦᱮᱸ ᱠᱟᱱᱟ ᱟᱨ ᱠᱳᱱᱳ ᱥᱯᱳᱨᱴ ᱥᱠᱩᱞ ᱨᱮ ᱵᱟᱭ ᱵᱷᱚᱨᱛᱤ ᱟᱠᱟᱱ ᱛᱟᱦᱮᱸᱫ᱾ ᱩᱱᱤ ᱫᱚ ᱥᱟᱫᱷᱟᱨᱚᱱ ᱱᱚᱝᱠᱟ ᱞᱳᱠᱟᱞ ᱯᱷᱩᱴᱯᱟᱛ ᱠᱷᱚᱱᱟᱜ ᱜᱮ ᱨᱟᱠᱟᱵ ᱦᱮᱡ ᱟᱠᱟᱱᱟ᱾ ᱩᱱᱤᱭᱟᱜ ᱴᱮᱞᱮᱱᱴ ᱠᱟᱹᱴᱤᱡ ᱠᱷᱚᱱᱟᱜ ᱜᱮ ᱛᱟᱦᱮᱸ ᱠᱟᱱ ᱛᱟᱭᱟ᱾ ᱯᱳᱭᱞᱳ ᱛᱮ ᱵᱷᱩᱵᱚᱱᱮᱥᱥᱚᱨ ᱠᱞᱟᱵᱽ BBSR 73, ᱚᱱᱟ ᱠᱞᱟᱵᱽ ᱨᱮᱠᱚ ᱤᱫᱤ ᱠᱮᱫᱮᱭᱟ᱾ ᱥᱟᱹᱫᱷᱩ ᱢᱟᱨᱟᱱᱰᱤ ᱟᱹᱰᱤ ᱠᱟᱹᱴᱤᱡ ᱠᱷᱚᱱᱟᱜ ᱜᱮ ᱟᱹᱰᱤ ᱜᱮ ᱥᱴᱨᱟᱜᱮᱞ ᱠᱟᱫᱟ, ᱟᱹᱰᱤ ᱜᱮ ᱢᱮᱦᱱᱚᱛ ᱠᱟᱫᱟ᱾ ᱡᱚᱠᱷᱚᱱ ᱵᱟᱸᱠᱩᱲᱟ ᱡᱷᱟᱲᱠᱷᱚᱸᱰ ᱠᱚᱨᱮ ᱠᱷᱮᱞ ᱵᱟᱲᱟᱭ ᱛᱟᱦᱮᱸᱫ, 79 ᱴᱩᱨᱱᱟᱢᱮᱱᱴ ᱨᱮ ᱯᱳᱭᱞᱳ ᱦᱚᱲᱟᱜ ᱱᱚᱡᱚᱨ ᱨᱮ ᱞᱟᱜᱟᱣ ᱞᱮᱱᱟ᱾ ᱵᱚᱲᱚ ᱠᱞᱟᱵᱽ ᱨᱮ ᱦᱮᱡ ᱞᱟᱦᱟ ᱠᱟᱹᱴᱤᱡ ᱠᱟᱹᱴᱤᱡ ᱴᱩᱨᱱᱟᱢᱮᱱᱴ, ᱠᱟᱹᱴᱤᱡ ᱠᱟᱹᱴᱤᱡ ᱠᱞᱟᱵᱽ ᱠᱚᱨᱮ ᱮ ᱠᱷᱮᱞ ᱵᱟᱲᱟᱭᱮᱫ ᱛᱟᱦᱮᱸᱫ᱾ ᱯᱨᱚᱛᱷᱚᱢ ᱢᱟᱨᱟᱝ ᱧᱚᱜ ᱠᱷᱮᱞᱳᱜ ᱫᱚ ᱦᱩᱭᱩᱜ ᱠᱟᱱ ᱛᱟᱭᱟ ᱴᱟᱴᱟ ᱢᱳᱴᱚᱨᱥ, ᱩᱱᱠᱩᱣᱟᱜ ᱴᱤᱢ ᱨᱮ ᱠᱷᱮᱞ ᱞᱟᱜᱼᱟᱭ᱾ ᱟᱨ ᱴᱟᱴᱟ ᱢᱳᱴᱚᱨᱥ ᱨᱮ ᱩᱱᱤ ᱠᱮᱯᱴᱮᱱ ᱞᱮᱠᱟ ᱛᱮᱦᱚᱸᱭ ᱛᱟᱦᱮᱸ ᱠᱟᱱᱟ᱾ ᱚᱱᱟ ᱥᱟᱶᱛᱮ ᱠᱳᱞᱠᱟᱛᱟ ᱨᱮᱱᱟᱜ ᱵᱚᱲᱚ ᱠᱞᱟᱵᱽ ᱥᱟᱫᱟᱨᱱ ᱥᱚᱢᱤᱛᱤ ᱟᱭ ᱞᱤᱜᱽ ᱠᱳᱣᱟᱞᱤᱯᱷᱟᱭᱟᱨ ᱴᱨᱟᱭᱟᱞ ᱮ ᱮᱢ ᱠᱟᱫᱟ ᱟᱨ ᱠᱷᱮᱞ ᱠᱟᱫᱟ᱾ ᱠᱞᱟᱵᱽ ᱮ ᱪᱮᱧᱡᱽ ᱞᱮᱫᱟ, ᱠᱳᱞᱠᱟᱛᱟ ᱯᱷᱩᱴᱵᱚᱞ ᱞᱤᱜᱽ, CFL, ᱠᱷᱮᱞ ᱨᱮ ᱥᱩᱡᱳᱜᱽ ᱮ ᱧᱟᱢ ᱠᱮᱫᱟ᱾ ᱚᱸᱰᱮ ᱥᱟᱫᱟᱨᱱ ᱥᱚᱢᱤᱛᱤ ᱩᱱᱠᱩ ᱠᱚᱣᱟᱜ ᱫᱚᱞ ᱥᱚᱸᱜᱮ ᱠᱷᱮᱞᱳᱜ ᱠᱟᱱ ᱛᱟᱦᱮᱸᱫ᱾ ᱥᱟᱫᱟᱨᱱ ᱥᱚᱢᱤᱛᱤ ᱨᱮᱱ ᱴᱤᱢ ᱢᱮᱢᱵᱟᱨ ᱜᱮ ᱛᱟᱦᱮᱸ ᱠᱟᱱᱟ᱾ ᱥᱟᱫᱟᱨᱱ ᱥᱚᱢᱤᱛᱤ ᱠᱚ ᱥᱟᱞᱟᱜ ᱠᱷᱮᱞ ᱠᱤᱪᱷᱩ ᱯᱚᱨᱮ ᱯᱚᱥᱪᱤᱢ ᱵᱚᱝᱜᱚ ᱟᱹᱰᱤᱜᱟᱱ ᱥᱛᱷᱟᱱᱤᱭᱚ ᱰᱤᱵᱷᱤᱥᱚᱱᱟᱞ ᱠᱞᱟᱵᱽ ᱨᱮᱭ ᱠᱷᱮᱞ ᱟᱠᱟᱫᱟ᱾ ᱯᱨᱚᱯᱷᱮᱥᱚᱱᱟᱞ ᱞᱤᱜᱽ ᱨᱮ ᱢᱤᱱᱤᱢᱟᱢ ᱢᱤᱫ ᱵᱟᱨ ᱫᱷᱟᱣ ᱠᱷᱮᱞ ᱟᱠᱟᱫᱟ ᱩᱱ ᱚᱠᱛᱚ᱾ ᱚᱱᱟ ᱥᱟᱶᱛᱮ ᱠᱤᱪᱷᱩ ᱴᱩᱨᱱᱟᱢᱮᱱᱴ ᱳᱭ 5-6 ᱵᱚᱪᱷᱚᱨ ᱠᱷᱮᱞ ᱟᱠᱟᱫᱟᱭ᱾ ᱟᱨ ᱱᱤᱛᱚᱜ ᱪᱮᱫ ᱮ ᱪᱤᱠᱟᱹᱭᱮᱫᱟ ᱥᱟᱹᱫᱷᱩ ᱢᱟᱨᱟᱱᱰᱤ? ᱥᱩᱫᱷᱩ ᱯᱷᱩᱴᱵᱚᱞᱟᱨ ᱫᱚ ᱵᱟᱝ ᱠᱟᱱᱟᱭ, ᱱᱤᱛᱚᱜ ᱥᱳᱥᱟᱞ ᱢᱤᱰᱤᱭᱟ ᱨᱮᱱ ᱦᱚᱸ ᱟᱹᱰᱤ ᱢᱟᱨᱟᱝ ᱯᱨᱚᱯᱷᱮᱥᱚᱱᱟᱞ ᱢᱟᱹᱱᱢᱤ ᱠᱟᱱᱟᱭ᱾ ᱱᱤᱛᱚᱜ ᱟᱭᱟᱜ ᱟᱯᱰᱮᱴ ᱥᱟᱱᱟᱢ ᱠᱤᱪᱷᱩ ᱥᱳᱥᱟᱞ ᱢᱤᱰᱤᱭᱟ ᱨᱮ ᱩᱫᱩᱜ ᱮᱫᱟᱭ᱾ ᱱᱤᱛᱚᱜ ᱟᱭᱟᱜ ᱟᱯᱰᱮᱴ ᱠᱷᱚᱵᱚᱨ ᱥᱟᱱᱟᱢ ᱠᱤᱪᱷᱩ ᱥᱳᱥᱟᱞ ᱢᱤᱰᱤᱭᱟ ᱨᱮᱵᱚᱱ ᱧᱮᱞ ᱧᱟᱢᱮᱫ ᱛᱟᱭᱟ᱾ ᱱᱤᱛᱚᱜ ᱤᱭᱩᱴᱩᱵᱽ ᱨᱮ ᱡᱩᱫᱤ ᱵᱚᱱ ᱧᱮᱞ ᱛᱟᱭᱟ, ᱟᱡᱨᱮᱱ ᱯᱷᱮᱱ ᱯᱷᱚᱞᱳᱣᱟᱨ, ᱟᱡᱨᱮᱱ ᱥᱟᱵᱥᱠᱨᱟᱭᱵᱟᱨ ᱛᱤᱱᱟᱹᱜ ᱢᱮᱱᱟᱜ ᱠᱚ ᱛᱟᱭᱟ, ᱤᱭᱩᱴᱩᱵᱽ ᱨᱮᱫᱚ ᱠᱚ ᱦᱩᱭᱩᱜ ᱠᱟᱱ ᱛᱟᱭᱟ 4,70,000 ᱯᱷᱮᱱ ᱯᱷᱚᱞᱳᱣᱟᱨ ᱢᱮᱱᱟᱜ ᱠᱚ ᱛᱟᱭᱟ, ᱥᱟᱵᱥᱠᱨᱟᱭᱵᱟᱨ ᱢᱮᱱᱟᱜ ᱠᱚ ᱛᱟᱭᱟ᱾ ᱯᱷᱮᱥᱵᱩᱠ ᱨᱮ 31,000 ᱥᱟᱵᱥᱠᱨᱟᱭᱵᱟᱨ ᱢᱮᱱᱟᱜ ᱠᱚ ᱛᱟᱭᱟ᱾ ᱤᱱᱥᱴᱟᱜᱨᱟᱢ ᱨᱮ 2,15,000 ᱢᱮᱱᱟᱜ ᱠᱚ ᱛᱟᱭᱟ᱾ ᱱᱤᱛᱚᱜ ᱦᱚᱸ ᱟᱹᱰᱤᱜᱟᱱ ᱴᱩᱨᱱᱟᱢᱮᱱᱴ ᱨᱮ ᱠᱷᱮᱞ ᱵᱟᱲᱟᱭᱮᱫ ᱛᱟᱦᱮᱸᱫ ᱜᱮ, ᱟᱨ ᱱᱤᱛᱚᱜ ᱱᱚᱝᱠᱟ ᱵᱟᱲᱟᱭ ᱧᱟᱢᱚᱜ ᱠᱟᱱ ᱛᱟᱦᱮᱸᱫ ᱤᱱᱰᱤᱭᱟᱱ ᱥᱩᱯᱟᱨ ᱞᱤᱜᱽ, ISL, ᱟᱭ ᱞᱤᱜᱽ ᱨᱮᱱᱟᱜ ᱵᱚᱲᱚ ᱢᱚᱧᱪᱚ ᱨᱮᱱᱟᱜ ᱯᱨᱚᱥᱛᱩᱛᱤ ᱦᱟᱛᱟᱣ ᱞᱮᱫ ᱛᱟᱦᱮᱸᱫ᱾ ᱥᱟᱹᱫᱷᱩ ᱢᱟᱨᱟᱱᱰᱤᱭᱟᱜ ᱵᱟᱭᱳᱜᱨᱟᱯᱷᱤ ᱵᱮᱠᱜᱨᱟᱣᱩᱱᱰ ᱵᱟᱲᱟᱭ ᱠᱟᱛᱮ ᱱᱚᱣᱟ ᱜᱮ ᱵᱩᱡᱽ ᱧᱟᱢᱚᱜ ᱠᱟᱱᱟ ᱡᱮ ᱢᱤᱫᱴᱮᱱ ᱥᱟᱫᱷᱟᱨᱚᱱ ᱦᱚᱲ ᱦᱚᱸ ᱛᱤᱱᱟᱹᱜ ᱢᱟᱨᱟᱝ ᱡᱟᱭᱜᱟ ᱨᱮᱢ ᱪᱟᱞᱟᱣ ᱫᱟᱲᱮᱭᱟᱜᱼᱟ, ᱟᱢᱟᱜ ᱡᱩᱫᱤ ᱠᱩᱠᱢᱩ ᱛᱟᱦᱮᱱᱟ, ᱟᱢᱟᱜ ᱡᱩᱫᱤ ᱥᱴᱨᱟᱜᱮᱞ ᱛᱟᱦᱮᱱᱟ, ᱟᱢᱟᱜ ᱡᱩᱫᱤ ᱢᱮᱦᱱᱚᱛ ᱛᱟᱦᱮᱱᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱟᱭᱟᱜ ᱵᱮᱠᱜᱨᱟᱣᱩᱱᱰ ᱛᱤᱱᱟᱹᱜ ᱠᱮᱴᱮᱡ, ᱛᱤᱱᱟᱹᱜ ᱯᱚᱨᱤᱥᱨᱚᱢ ᱨᱮᱱᱟᱜ ᱠᱟᱱ ᱛᱟᱭᱟ᱾ ᱟᱨ ᱥᱟᱹᱫᱷᱩ ᱢᱟᱨᱟᱱᱰᱤᱭᱟᱜ ᱯᱷᱟᱥᱴ ᱮᱞᱵᱟᱢ ᱵᱷᱤᱰᱤᱭᱳ ᱫᱚ ᱦᱩᱭᱩᱜ ᱠᱟᱱ ᱛᱟᱭᱟ ᱳ ᱥᱳᱱᱤᱭᱮ, ᱡᱟᱦᱟᱸ ᱨᱮ ᱥᱟᱹᱫᱷᱩ ᱢᱟᱨᱟᱱᱰᱤ ᱟᱨ ᱢᱟᱥᱩᱢ ᱥᱤᱝ ᱠᱤᱱ ᱠᱚᱨᱟᱣ ᱟᱠᱟᱫ᱾ ᱟᱨ ᱱᱚᱣᱟ ᱮᱞᱵᱟᱢ ᱫᱚ 2024 ᱥᱟᱞ ᱨᱮ ᱨᱤᱞᱤᱡᱽ ᱞᱮᱱᱟ᱾ ᱥᱮᱠᱮᱱᱰ ᱮᱞᱵᱟᱢ ᱵᱷᱤᱰᱤᱭᱳ ᱫᱚ ᱦᱩᱭᱩᱜ ᱠᱟᱱ ᱛᱟᱭᱟ ᱜᱩᱰ ᱜᱩᱰ᱾ ᱚᱱᱟᱨᱮ ᱮᱠᱴᱨᱮᱥ ᱢᱮᱱᱛᱮ ᱫᱚ ᱢᱮᱱᱟᱜ ᱠᱤᱱᱟᱹ ᱥᱟᱹᱫᱷᱩ ᱢᱟᱨᱟᱱᱰᱤ ᱟᱨ ᱥᱟᱵᱱᱟᱢ ᱴᱩᱰᱩ᱾ ᱟᱨ ᱱᱚᱣᱟ ᱮᱞᱵᱟᱢ ᱫᱚ 2026 ᱨᱮ ᱨᱤᱞᱤᱡᱽ ᱞᱮᱱᱟ᱾ ᱟᱨ ᱢᱩᱪᱟᱹᱫ ᱨᱮ ᱟᱡᱨᱮᱱ ᱜᱟᱨᱞᱯᱷᱨᱮᱱᱰ ᱫᱚ ᱚᱠᱚᱭ ᱠᱟᱱᱟᱭ, ᱱᱚᱣᱟ ᱵᱚᱱ ᱵᱟᱲᱟᱭᱟ ᱟᱹᱠᱤᱱᱟᱜ ᱢᱚᱪᱟ ᱛᱮᱜᱮ᱾ ᱪᱚᱞᱚ᱾ ᱟᱪᱪᱷᱟ, ᱟᱹᱵᱤᱱ ᱨᱮᱱ GF ᱠᱚᱫᱚ ᱢᱮᱱᱟᱜ ᱠᱚᱣᱟ ᱪᱮ ᱵᱟᱝ ᱜᱮ? ᱱᱤᱛᱚᱜ ᱢᱟ ᱵᱚᱞ ᱵᱚ ᱠᱷᱮᱞ ᱠᱟᱱᱟ, ᱤᱧ ᱦᱚᱸ ᱚᱱᱟ ᱠᱚᱨᱮ ᱫᱚ ᱩᱱᱟᱹᱜ ᱤᱧ ᱫᱷᱮᱭᱟᱱ ᱵᱟᱹᱧ ᱮᱢ ᱟᱠᱟᱫᱼᱟ, ᱩᱱᱟᱹᱜ ᱤᱱᱴᱟᱨᱮᱥᱴ ᱦᱚᱸ ᱵᱟᱹᱪᱩᱜᱼᱟ᱾ ᱦᱮᱸ᱾ ᱛᱚ ᱢᱤᱫᱴᱟᱝ ᱠᱚᱲᱟ ᱦᱩᱭᱮᱱ ᱵᱟᱝ ᱠᱩᱲᱤ ᱦᱩᱭᱮᱱ ᱥᱮ, ᱦᱮᱸ᱾ ᱵᱟᱯᱞᱟ ᱢᱟ ᱦᱩᱭᱟᱵᱚᱱ ᱜᱮᱭᱟ᱾ ᱛᱚ ᱤᱧᱟᱹᱜ ᱦᱚᱸ ᱵᱚᱭᱮᱥ ᱢᱟ ᱥᱮᱴᱮᱨ ᱟᱠᱟᱱ ᱜᱮᱭᱟ, ᱵᱟᱯᱞᱟᱜ ᱜᱮᱭᱟ ᱱᱟᱦᱟᱜ ᱤᱧ᱾ ᱟᱨ ᱚᱱᱟ ᱵᱤᱥᱚᱭ ᱛᱮᱫᱚ ᱤᱧ ᱵᱟᱹᱧ ᱩᱭᱦᱟᱹᱨ ᱟᱠᱟᱫᱼᱟ᱾ ᱟᱫᱚ ᱪᱮᱫ ᱤᱧ ᱢᱮᱱᱟ, ᱤᱧ ᱢᱟ ᱱᱤᱛᱚᱜ ᱵᱚᱞ ᱮᱱᱮᱡ ᱨᱮᱜᱮ ᱯᱷᱳᱠᱟᱥ ᱤᱧ ᱮᱢᱮᱜᱼᱟ᱾ ᱦᱮᱸ᱾ ᱟᱨ ᱚᱱᱟ GF ᱵᱟᱨᱮ ᱛᱮᱫᱚ ᱩᱱᱟᱹᱜ ᱤᱧ ᱯᱷᱳᱠᱟᱥ ᱵᱟᱹᱧ ᱮᱢ ᱟᱠᱟᱫᱼᱟ᱾ ᱦᱮᱸ᱾ ᱦᱳᱭ᱾ GF ᱠᱚᱫᱚ ᱱᱟᱦᱟᱜ ᱵᱟᱹᱱᱩᱜ ᱠᱚᱣᱟ? ᱦᱳᱭ, ᱚᱱᱠᱟ ᱢᱮᱱ ᱞᱮᱠᱷᱟᱱ ᱫᱚ ᱱᱟᱦᱟᱜ ᱵᱟᱹᱪᱩᱜ ᱠᱚᱜᱮᱭᱟ᱾ ᱟᱪᱪᱷᱟ᱾ ᱱᱤᱛᱚᱜ ᱥᱟᱹᱫᱷᱩ ᱢᱟᱨᱟᱱᱰᱤ ᱠᱚ ᱩᱨᱩᱢᱮᱭᱟ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱜᱚᱴᱟ ᱠᱚ ᱩᱨᱩᱢ ᱯᱩᱨᱟᱹᱣ ᱠᱟᱫᱮᱭᱟ᱾ ᱟᱨ ᱩᱱᱤᱭᱟᱜ ᱠᱷᱮᱞ ᱨᱮᱱᱟᱜ ᱯᱞᱮᱥ ᱫᱚ ᱦᱩᱭᱩᱜ ᱠᱟᱱ ᱛᱟᱭᱟ ᱮᱴᱮᱠᱟᱨ, ᱢᱟᱱᱮ ᱥᱴᱨᱟᱭᱠᱟᱨ ᱨᱮ ᱠᱷᱮᱞᱳᱜ ᱠᱟᱱᱟᱭ᱾ ᱥᱟᱹᱫᱷᱩ ᱢᱟᱨᱟᱱᱰᱤᱭᱟᱜ ᱮᱰᱩᱠᱮᱥᱚᱱ ᱠᱳᱣᱟᱞᱤᱯᱷᱤᱠᱮᱥᱚᱱ ᱫᱚ ᱦᱩᱭᱩᱜ ᱠᱟᱱ ᱛᱟᱭᱟ +2 ᱢᱟᱱᱮ ᱫᱚ ᱦᱩᱭᱩᱜ ᱠᱟᱱᱟ ᱤᱱᱴᱟᱨᱢᱤᱰᱤᱭᱮᱴ, ᱤᱱᱴᱟᱨᱢᱤᱰᱤᱭᱮᱴ ᱮ ᱠᱚᱢᱯᱞᱤᱴ ᱟᱠᱟᱫᱟ᱾ ᱥᱟᱱᱟᱢ ᱦᱚᱲ ᱜᱮᱵᱚᱱ ᱵᱟᱲᱟᱭᱟ ᱤᱭᱩᱴᱩᱵᱽ ᱨᱮᱫᱚ ᱵᱷᱤᱭᱩᱡᱽ ᱟᱨ ᱥᱯᱚᱱᱥᱟᱨ ᱨᱮ ᱯᱚᱭᱥᱟᱭ ᱮᱢᱚᱜ ᱠᱟᱱᱟ᱾ ᱛᱚ ᱚᱱᱟ ᱞᱮᱠᱟᱛᱮ ᱵᱷᱤᱭᱩᱡᱽ ᱨᱮᱫᱚ ᱡᱩᱫᱤ ᱵᱚᱱ ᱧᱮᱞᱟ, ᱳᱭ ᱢᱤᱞᱤᱭᱚᱱ ᱢᱤᱞᱤᱭᱚᱱ ᱡᱩᱫᱤ ᱵᱷᱤᱭᱩᱡᱽ ᱪᱟᱞᱟᱜᱼᱟ, ᱮᱸᱰᱮᱠᱷᱟᱱ 40 ᱠᱷᱚᱱᱟᱜ 80 ᱦᱟᱡᱟᱨ ᱫᱚ ᱠᱟᱢᱟᱣ ᱜᱮᱭᱟ ᱢᱟᱥ ᱨᱮ᱾ ᱥᱯᱚᱱᱥᱟᱨ ᱛᱮ ᱡᱩᱫᱤ ᱠᱟᱢᱟᱣ ᱠᱮᱭᱟᱭ, 30 ᱛᱷᱮᱠᱮ 1 ᱞᱟᱠᱷ ᱫᱚᱭ ᱠᱟᱢᱟᱣ ᱫᱟᱲᱮᱭᱟᱜ ᱠᱮᱭᱟ ᱤᱭᱩᱴᱩᱵᱽ ᱠᱷᱚᱱ᱾ ᱯᱷᱮᱥᱵᱩᱠ ᱨᱮ 31,000 ᱯᱷᱚᱞᱳᱣᱟᱨ ᱨᱮ ᱢᱤᱱᱤᱢᱟᱢ 10 ᱛᱷᱮᱠᱮ 15 ᱦᱟᱡᱟᱨᱮ ᱠᱟᱢᱟᱣ ᱫᱟᱲᱮᱭᱟᱜ ᱠᱮᱭᱟ᱾ ᱟᱨ ᱤᱱᱥᱴᱟᱜᱨᱟᱢ ᱨᱮ 2,15,000 ᱡᱮᱦᱮᱛᱩ ᱯᱷᱚᱞᱳᱣᱟᱨ ᱢᱮᱱᱟᱜ ᱠᱚᱛᱟᱭᱟ, ᱚᱱᱟᱨᱮ ᱢᱤᱱᱤᱢᱟᱢ ᱵᱨᱟᱱᱰ ᱰᱤᱞ ᱛᱮ 15 ᱛᱷᱮᱠᱮ 50 ᱦᱟᱡᱟᱨ ᱫᱚᱭ ᱠᱟᱢᱟᱣ ᱫᱟᱲᱮᱭᱟᱜ ᱠᱮᱭᱟ᱾ ᱟᱨ ᱯᱷᱩᱴᱵᱚᱞ ᱠᱷᱮᱞ ᱠᱚᱛᱮ ᱛᱤᱱᱟᱹᱜ ᱪᱚᱠᱤᱱ ᱠᱟᱢᱟᱣᱮᱫ, ᱱᱚᱣᱟ ᱫᱚ ᱞᱟᱹᱭ ᱫᱚ ᱵᱟᱝ ᱜᱟᱱᱚᱜ ᱠᱟᱱᱟ᱾ ᱤᱱᱠᱟᱢ ᱫᱚ ᱟᱵᱚ ᱵᱚᱱ ᱦᱤᱥᱟᱹᱵ ᱠᱟᱛᱮ ᱵᱚᱱ ᱧᱮᱞ ᱠᱮᱫᱟ ᱛᱤᱱᱟᱹᱜ ᱦᱩᱭ ᱫᱟᱲᱮᱭᱟᱜᱼᱟ, ᱠᱤᱱᱛᱩ ᱥᱟᱹᱨᱤᱭᱟᱜ ᱛᱤᱱᱟᱹᱜ ᱠᱟᱛᱮ ᱠᱤᱱ ᱠᱟᱢᱟᱣ ᱮᱫᱟ, ᱱᱚᱣᱟ ᱫᱚ ᱞᱟᱹᱭ ᱫᱚ ᱵᱟᱝ ᱜᱟᱱᱚᱜ ᱠᱟᱱᱟ᱾ ᱛᱟᱦᱚᱞᱮ ᱥᱟᱹᱫᱷᱩ ᱢᱟᱨᱟᱱᱰᱤᱭᱟᱜ ᱵᱮᱠᱜᱨᱟᱣᱩᱱᱰ ᱠᱚ ᱵᱟᱲᱟᱭ ᱠᱟᱛᱮ ᱪᱮᱫ ᱞᱮᱠᱟ ᱯᱮ ᱵᱩᱡᱽ ᱠᱮᱫ ᱛᱟᱵᱚᱱᱟ? ᱥᱟᱱᱟᱢ ᱠᱚᱜᱮ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱤᱛ ᱫᱷᱟᱹᱵᱤᱡ ᱜᱮ ᱛᱟᱦᱮᱸ ᱠᱟᱱᱟ᱾ ᱪᱚᱞᱚ ᱛᱚᱵᱮ ᱥᱟᱱᱟᱢ ᱠᱚᱴᱷᱮᱱ ᱥᱟᱰ ᱜᱚᱰ ᱡᱚᱦᱟᱨ᱾